ᱡᱚᱦᱟᱨ᱾ ᱱᱚᱣᱟ ᱚᱞ ᱤᱛᱩᱱ ᱚᱱᱞᱟᱭᱤᱱ ᱢᱮᱜᱟ ᱯᱨᱚᱡᱮᱠᱴ ᱨᱮ ᱡᱚᱲᱟᱣ ᱠᱟᱛᱮ ᱤᱧ ᱟᱭᱢᱟ ᱰᱷᱮᱨ ᱡᱤᱱᱤᱥᱤᱧ ᱪᱮᱫ ᱟᱠᱟᱫᱟ, ᱚᱠᱟ ᱫᱚ ᱞᱟᱦᱟᱛᱮ ᱱᱟᱥᱮ ᱜᱮ ᱵᱟᱹᱧ ᱵᱟᱰᱟᱭ ᱠᱟᱱ ᱛᱟᱦᱮᱱᱟ᱾ ᱥᱳᱥᱟᱞ ᱢᱤᱰᱤᱭᱟ ᱢᱟ ᱦᱮᱸ ᱜᱮ, ᱢᱮᱱᱠᱷᱟᱱ ᱚᱱᱟᱨᱮ ᱪᱮᱫ ᱠᱚ ᱡᱤᱱᱤᱥ ᱢᱮᱱᱟᱜᱼᱟ, ᱪᱮᱫ ᱠᱚ ᱛᱮ ᱟᱨᱱᱤᱝ ᱦᱩᱭᱩᱜᱼᱟ ᱥᱮ ᱪᱮᱫ ᱞᱮᱠᱟᱛᱮ ᱵᱤᱡᱽᱱᱮᱥ ᱮᱢ ᱠᱚᱨᱟᱣᱟ, ᱚᱱᱟ ᱠᱚ ᱡᱤᱱᱤᱥ ᱱᱟᱥᱮ ᱦᱚᱸ ᱵᱟᱝ ᱛᱟᱦᱮᱸ ᱠᱟᱱᱟ᱾ ᱠᱷᱟᱥᱠᱟᱨ ᱤᱧ ᱢᱟ ᱵᱤᱡᱽᱱᱮᱥ ᱢᱟᱭᱤᱱᱰᱮᱰ ᱦᱚᱲ ᱜᱮ ᱵᱟᱹᱧ ᱛᱟᱦᱮᱸ ᱠᱟᱱᱟ᱾ ᱢᱮᱱᱠᱷᱟᱱ ᱱᱚᱣᱟ ᱚᱞ ᱤᱛᱩᱱ ᱨᱮ ᱡᱚᱲᱟᱣ ᱠᱟᱛᱮ ᱤᱧ ᱟᱭᱢᱟ ᱰᱷᱮᱨ ᱡᱤᱱᱤᱥᱤᱧ ᱪᱮᱫ ᱠᱮᱫᱟ᱾ ᱟᱨᱦᱚᱸ ᱵᱤᱡᱽᱱᱮᱥ ᱵᱟᱨᱮ ᱛᱮᱦᱚᱸᱧ ᱵᱟᱰᱟᱭ ᱠᱮᱫ ᱠᱷᱟᱡ ᱱᱤᱛᱚᱜ ᱟᱹᱰᱤ ᱤᱱᱴᱟᱨᱮᱥᱴ ᱤᱧ ᱟᱹᱭᱠᱟᱹᱣ ᱮᱫᱟ᱾ ᱵᱚᱞᱮ ᱱᱤᱛᱚᱜ ᱤᱧ ᱵᱤᱡᱽᱱᱮᱥ ᱜᱮ ᱵᱚᱦᱚᱜ ᱨᱮ ᱪᱟᱞᱟᱜ ᱠᱟᱱ ᱛᱤᱧᱟᱹ, ᱵᱚᱞᱮ ᱚᱠᱟᱴᱟᱜ ᱪᱮᱫ ᱞᱮᱠᱟᱧ ᱪᱤᱠᱟ ᱠᱮᱫ ᱨᱮ ᱵᱚᱞᱮ ᱤᱧ ᱡᱟᱹᱥᱛᱤ ᱯᱚᱭᱥᱟᱧ ᱠᱟᱢᱟᱣᱟ᱾ ᱟᱨ ᱠᱷᱟᱥᱠᱟᱨ ᱫᱟᱫᱟ ᱛᱟᱵᱮᱱ, ᱟᱵᱮᱱ ᱟᱹᱰᱤ ᱟᱭᱢᱟ ᱥᱟᱨᱦᱟᱣ ᱤᱧ ᱪᱟᱞ ᱟᱵᱮᱱ ᱠᱟᱱᱟ᱾ ᱟᱨ ᱡᱚ ᱱᱚᱣᱟ ᱠᱟᱹᱢᱤ ᱡᱚ ᱵᱮᱱ ᱮᱦᱚᱵ ᱮᱫᱟ, ᱟᱹᱰᱤ ᱢᱚᱡᱽ ᱠᱟᱹᱢᱤ ᱠᱟᱱᱟ᱾ ᱱᱚᱣᱟᱛᱮ ᱟᱵᱚ ᱦᱚᱲ ᱦᱚᱯᱚᱱᱟᱜ ᱟᱹᱰᱤ ᱵᱷᱟᱹᱞᱟᱹᱭ ᱦᱩᱭᱩᱜ ᱠᱟᱱᱟ᱾ ᱟᱨ ᱦᱚᱲ ᱦᱚᱯᱚᱱ ᱪᱮᱫ ᱞᱮᱠᱟᱛᱮ ᱡᱤᱭᱚᱫᱚᱜ ᱠᱚ ᱪᱮᱫ ᱮᱫᱟ ᱟᱨ ᱥᱮ ᱠᱮᱨᱤᱭᱟᱨ ᱠᱚ ᱵᱮᱱᱟᱣᱟ, ᱚᱱᱟ ᱡᱤᱱᱤᱥ ᱠᱚ ᱵᱟᱰᱟᱭ ᱫᱟᱲᱮᱭᱟᱜ ᱠᱟᱱᱟ᱾ ᱟᱨ ᱟᱵᱚ ᱪᱮᱛᱟᱱ ᱥᱮᱫ ᱚᱠᱟ ᱞᱮᱠᱟ ᱵᱚᱱ ᱨᱟᱠᱟᱵᱚᱜᱼᱟ, ᱚᱱᱟ ᱡᱤᱱᱤᱥ ᱟᱵᱮᱱ ᱵᱮᱱ ᱪᱮᱫ ᱟᱠᱚ ᱠᱟᱱᱟ᱾ ᱛᱚ ᱱᱤᱱᱟᱹᱜ ᱜᱤᱧ ᱢᱮᱱᱟ᱾ ᱟᱭᱢᱟ ᱥᱟᱨᱦᱟᱣ, ᱡᱚᱦᱟᱨ᱾